ᱥᱟᱱᱟᱢ ᱠᱚᱜᱮ ᱤᱧ ᱯᱟᱥᱴᱟ ᱥᱮᱫ ᱠᱷᱚᱱ ᱞᱟᱥᱟᱬᱦᱮᱫ ᱜᱚᱰ ᱡᱚᱦᱟᱨ᱾ ᱛᱮᱦᱮᱧ ᱢᱤᱫᱴᱟᱹᱝ ᱠᱟᱹᱦᱱᱤ ᱟᱹᱜᱩ ᱠᱟᱛᱮᱧ ᱦᱮᱡ ᱥᱮᱴᱮᱨ ᱟᱠᱟᱱᱟ, ᱡᱮᱛᱮ ᱜᱮᱵᱚ ᱟᱸᱡᱚᱢ ᱥᱟᱸᱜᱮᱭᱟ᱾ ᱠᱟᱹᱦᱱᱤ ᱨᱮᱭᱟᱜ ᱧᱩᱛᱩᱢ ᱫᱚ ᱦᱩᱭᱩᱜ ᱠᱟᱱᱟ ᱢᱟᱭᱱᱚ ᱢᱤᱨᱩ᱾ ᱢᱟᱭᱱᱚ ᱢᱤᱨᱩ ᱫᱚ ᱦᱩᱰᱤᱧ ᱨᱮᱜᱮ ᱠᱤᱱ ᱴᱩᱣᱟᱹᱨ ᱞᱮᱱᱟ ᱛᱟᱦᱮᱸᱫ᱾ ᱟᱫᱚ ᱢᱟᱭᱱᱚ ᱫᱚᱭ ᱦᱟᱨᱟ ᱡᱩᱣᱟᱹᱱ ᱜᱚᱫ ᱟᱠᱟᱱᱟᱭ ᱟᱨ ᱢᱤᱨᱩ ᱫᱚᱭ ᱦᱩᱰᱤᱧ ᱜᱮᱭᱟ᱾ ᱮᱱᱠᱷᱟᱱ ᱛᱟᱭᱚᱢ ᱫᱚ ᱟᱹᱰᱤ ᱢᱟᱨᱟᱝ ᱨᱟᱪᱟ ᱛᱟᱠᱚ, ᱨᱟᱪᱟ, ᱢᱤᱫ ᱫᱤᱱ ᱫᱚ ᱥᱮᱛᱟᱜ ᱨᱮ ᱨᱟᱪᱟ ᱠᱤᱱ ᱡᱚᱜᱮᱜᱼᱟ᱾ ᱮᱱᱠᱷᱟᱱ ᱪᱮᱫ ᱠᱚ ᱢᱮᱱᱟ, ᱨᱟᱪᱟ ᱠᱤᱱ ᱡᱚᱜᱮᱫ ᱠᱷᱟᱱ ᱡᱚᱜ ᱡᱚᱜ ᱛᱩᱞᱩᱡ ᱛᱮᱜᱮ ᱤᱭᱟᱹ ᱠᱤᱱ ᱧᱟᱢ ᱠᱮᱜᱼᱟ, ᱢᱤᱫᱴᱮᱡ ᱛᱤᱨᱤᱞ ᱵᱤᱞᱤ᱾ ᱮᱱᱠᱷᱟᱱ ᱛᱤᱨᱤᱞ ᱵᱤᱞᱤ ᱠᱤᱱ ᱧᱟᱢ ᱠᱮᱫ ᱠᱷᱟᱱ ᱛᱟᱭᱚᱢ ᱫᱚ ᱠᱮᱪᱟᱜ ᱦᱟᱹᱴᱤᱧ ᱜᱚᱫ ᱠᱮᱜᱼᱟ ᱠᱤᱱ ᱟᱨ ᱠᱤᱱ ᱡᱚᱢ ᱠᱮᱜᱼᱟ᱾ ᱮᱱᱠᱷᱟᱱ ᱟᱹᱰᱤ ᱥᱤᱵᱤᱞ ᱠᱮᱫ ᱠᱤᱱᱟ, ᱦᱮᱲᱮᱢ ᱜᱮᱠᱤᱱ ᱵᱩᱡᱷᱟᱹᱣ ᱠᱮᱜᱼᱟ᱾ ᱟᱠᱚᱣᱟᱜ ᱤᱭᱟᱹ ᱨᱮ ᱱᱟᱦᱟᱜ ᱱᱤᱢ ᱫᱟᱨᱮ ᱢᱮᱱᱟᱜᱼᱟ ᱨᱟᱪᱟ ᱨᱮ᱾ ᱮᱱᱠᱷᱟᱱ ᱜᱚᱴᱟ ᱠᱤᱱ ᱠᱚᱭᱚᱜ ᱵᱟᱲᱟᱭᱮᱫᱼᱟ, ᱢᱮᱱᱮᱫᱼᱟ ᱠᱤᱱ, ᱦᱳᱭ, ᱫᱟᱨᱮ ᱱᱟᱦᱟᱜ ᱠᱤᱱ ᱠᱚᱭᱚᱜᱮᱜᱼᱟ, ᱪᱤᱞᱤ ᱧᱩᱨ ᱟᱠᱟᱫᱼᱟᱭ ᱢᱮᱱᱛᱮ᱾ ᱮᱱᱠᱷᱟᱱ ᱜᱚᱴᱟ ᱠᱤᱱ ᱠᱚᱭᱚᱜ ᱵᱟᱲᱟᱭᱮᱫᱼᱟ ᱪᱮᱛᱟᱱ, ᱪᱤᱞᱤ ᱦᱚᱸ ᱵᱟᱹᱠᱤᱱ ᱧᱮᱧᱟᱢᱮᱫ ᱠᱚᱣᱟ᱾ ᱛᱟᱭᱚᱢ ᱫᱚ ᱟᱹᱰᱤ ᱞᱟᱯᱷᱟᱝ ᱨᱮ ᱢᱮᱱᱟᱭᱟ ᱠᱟᱹᱦᱩ, ᱫᱩᱲᱩᱵ ᱟᱠᱟᱱᱟᱭ᱾ ᱮᱱᱠᱷᱟᱱ ᱩᱱᱤ ᱠᱟᱹᱦᱩ ᱠᱤᱱ ᱠᱩᱞᱤᱭᱮ ᱠᱟᱱᱟ, "ᱮ ᱠᱟᱹᱦᱩ, ᱟᱢ ᱜᱮᱥᱮ ᱛᱤᱨᱤᱞ ᱵᱤᱞᱤ ᱫᱚᱢ ᱟᱹᱜᱩ ᱟᱠᱟᱫᱼᱟ?" ᱮᱱᱠᱷᱟᱱ ᱠᱟᱹᱦᱩᱭ ᱢᱮᱱᱮᱫᱼᱟ, "ᱦᱳᱭ᱾" "ᱚᱠᱟᱨᱮᱢ ᱧᱟᱢ ᱟᱠᱟᱫᱼᱟ?" ᱮᱱᱠᱷᱟᱱ ᱢᱮᱱᱮᱫᱼᱟᱭ, "ᱟᱹᱰᱤ ᱥᱟᱺᱜᱤᱧ ᱨᱮ, ᱵᱩᱨᱩ ᱵᱩᱨᱩ ᱯᱟᱨᱚᱢ ᱨᱮ, ᱜᱮᱞᱵᱟᱨ ᱵᱩᱨᱩ ᱯᱟᱨᱚᱢ ᱨᱮ᱾" "ᱮ ᱠᱟᱹᱦᱩ, ᱟᱹᱞᱤᱧ ᱦᱚᱸ ᱤᱫᱤ ᱞᱤᱧ ᱢᱮ, ᱡᱚᱢ ᱟᱹᱜᱩᱭᱟᱞᱤᱧ᱾" ᱮᱱᱠᱷᱟᱱ ᱢᱮᱱᱟ, "ᱦᱳᱭ, ᱤᱫᱤ ᱫᱩᱧ ᱤᱫᱤ ᱵᱤᱱᱟ, ᱟᱫᱚ ᱫᱟᱠᱟ ᱡᱚᱢ ᱴᱷᱤᱠ ᱵᱤᱱ ᱟᱨᱤᱧ ᱤᱫᱤ ᱵᱤᱱᱟ, ᱟᱹᱰᱤ ᱥᱟᱺᱜᱤᱧ ᱜᱮᱭᱟ, ᱵᱟᱠᱷᱟᱡ ᱨᱮᱸᱜᱮᱡ ᱛᱮᱵᱤᱱ ᱞᱟᱸᱜᱟ ᱪᱟᱵᱟᱜᱼᱟ", ᱚᱱᱠᱟᱭᱟ᱾ ᱠᱟᱹᱦᱩ ᱦᱚᱸᱭ ᱨᱚᱲ ᱠᱟᱱᱟ? ᱦᱳᱭ, ᱠᱟᱹᱦᱩ ᱦᱚᱸᱭ ᱨᱚᱲ ᱠᱟᱱᱟ᱾ ᱛᱟᱭᱚᱢ ᱫᱚ ᱫᱟᱠᱟ ᱠᱚᱠᱤᱱ ᱡᱚᱢ ᱠᱮᱜᱼᱟ᱾ ᱛᱟᱭᱚᱢ ᱫᱚ ᱦᱚᱨᱚᱵᱚᱨᱚ ᱛᱟᱭᱚᱢ ᱫᱚᱠᱚ ᱪᱟᱞᱟᱣᱮᱱᱟ᱾ ᱠᱟᱹᱦᱩ ᱫᱚ ᱪᱮᱛᱟᱱ ᱪᱮᱛᱟᱱ ᱛᱮ ᱩᱰᱟᱹᱜ ᱠᱟᱱᱟᱭ ᱟᱨ ᱟᱹᱠᱤᱱ ᱫᱚ ᱞᱟᱛᱟᱨ ᱞᱟᱛᱟᱨ ᱛᱮᱠᱤᱱ ᱛᱟᱲᱟᱢ ᱤᱫᱤᱭᱮᱜᱼᱟ᱾ ᱛᱟᱭᱚᱢ ᱪᱟᱞᱟᱣᱮᱱᱟ ᱠᱚ, ᱪᱟᱞᱟᱣᱮᱱᱟ ᱠᱚ ᱟᱹᱰᱤ ᱥᱟᱺᱜᱤᱧ᱾ ᱛᱟᱭᱚᱢ ᱠᱟᱹᱦᱩ ᱠᱤᱱ ᱠᱩᱞᱤᱭᱮ ᱠᱟᱱᱟ, ᱦᱳᱭ ᱱᱟᱦᱟᱜ, ᱟᱹᱰᱤ ᱥᱟᱺᱜᱤᱧ ᱠᱚ ᱪᱟᱞᱟᱣᱮᱱᱟ ᱫᱚ, ᱚᱱᱟ 10 ᱜᱚᱴᱟᱝ ᱵᱩᱨᱩ ᱠᱚ ᱯᱟᱨᱚᱢ ᱠᱮᱜᱼᱟ᱾ ᱛᱟᱭᱚᱢ ᱫᱚ ᱞᱟᱸᱜᱟᱭᱮᱱᱟ ᱠᱤᱱ, ᱛᱟᱭᱚᱢ ᱫᱚᱠᱤᱱ ᱠᱩᱞᱤᱭᱮᱭᱟ, "ᱮ ᱠᱟᱹᱦᱩ, ᱛᱤᱱᱟᱹᱜ ᱥᱟᱺᱜᱤᱧ ᱨᱮ ᱟᱨ ᱛᱤᱨᱤᱞ ᱵᱤᱞᱤ ᱫᱚ?" ᱮᱱᱠᱷᱟᱱ ᱠᱟᱹᱦᱩᱭ ᱥᱮᱨᱮᱧ ᱟᱛᱮ ᱢᱮᱱ ᱨᱩᱣᱟᱹᱲ ᱟᱹᱠᱤᱱ ᱠᱟᱱᱟ, ᱵᱩᱨᱩ ᱵᱩᱨᱩ ᱯᱟᱨᱚᱢ ᱨᱮ, 12 ᱵᱩᱨᱩ ᱯᱟᱨᱚᱢ ᱨᱮ᱾ ᱛᱟᱭᱚᱢ ᱫᱚ ᱟᱨᱦᱚᱸ ᱠᱚ ᱪᱟᱞᱟᱣ ᱤᱫᱤᱜ ᱠᱟᱱᱟ, ᱟᱨᱦᱚᱸ ᱠᱚ ᱪᱟᱞᱟᱣ ᱤᱫᱤᱜ ᱠᱟᱱᱟ, ᱟᱨᱦᱚᱸ ᱠᱚ ᱪᱟᱞᱟᱣ ᱤᱫᱤᱜ ᱠᱟᱱᱟ᱾ ᱟᱹᱠᱤᱱ ᱦᱚᱸᱠᱤᱱ ᱛᱟᱲᱟᱢ ᱟᱠᱟᱫ ᱜᱮᱭᱟ᱾ ᱟᱨ ᱠᱟᱹᱦᱩ ᱫᱚᱭ ᱩᱰᱟᱹᱜ ᱠᱟᱱ ᱫᱚ ᱪᱮᱛᱟᱱ ᱛᱮ, ᱩᱱᱤ ᱢᱟ ᱞᱟᱸᱜᱟ ᱢᱟ ᱵᱟᱭ ᱵᱩᱡᱷᱟᱹᱣᱮᱫᱼᱟ᱾ ᱮᱱᱠᱷᱟᱱ ᱛᱟᱭᱚᱢ ᱫᱚ ᱪᱟᱞᱟᱣ ᱮᱱᱟ ᱠᱚ, ᱪᱟᱞᱟᱣ ᱮᱱᱟ ᱠᱚ, ᱟᱨᱦᱚᱸ ᱠᱤᱱ ᱞᱟᱸᱜᱟᱭᱮᱱᱟ᱾ 10 ᱜᱚᱴᱟᱝ ᱵᱩᱨᱩ ᱠᱚ ᱯᱟᱨᱚᱢ ᱠᱮᱜᱼᱟ᱾ ᱛᱟᱭᱚᱢ ᱫᱚ ᱟᱨᱦᱚᱸ ᱠᱤᱱ ᱞᱟᱸᱜᱟᱭᱮᱱᱟ ᱰᱷᱮᱨ ᱜᱮ᱾ ᱛᱟᱭᱚᱢ ᱫᱚᱠᱤᱱ ᱢᱮᱛᱟᱭᱟ, ᱮ ᱠᱟᱹᱦᱩ, ᱛᱤᱢᱤᱱ ᱥᱟᱺᱜᱤᱧ ᱨᱮ ᱛᱤᱨᱤᱞ ᱵᱤᱞᱤ ᱫᱚ? ᱛᱟᱭᱚᱢ ᱫᱚ ᱟᱨᱦᱚᱸ ᱢᱮᱛᱟ ᱠᱤᱱᱟ, ᱵᱩᱨᱩ ᱵᱩᱨᱩ ᱯᱟᱨᱚᱢ ᱨᱮ, ᱵᱟᱨᱭᱟ ᱵᱩᱨᱩ ᱯᱟᱨᱚᱢ ᱨᱮ᱾ ᱛᱟᱭᱚᱢ ᱫᱚ ᱟᱨᱦᱚᱸ ᱠᱤᱱ ᱡᱤᱨᱟᱹᱣ ᱮᱱᱟ᱾ ᱡᱤᱨᱟᱹᱣ ᱧᱚᱜ ᱠᱟᱛᱮ ᱠᱤᱱ ᱡᱤᱨᱟᱹᱣ ᱵᱷᱟᱜᱟᱣ ᱧᱚᱜ ᱮᱱᱟ᱾ ᱛᱟᱭᱚᱢ ᱫᱚ ᱟᱨᱦᱚᱸ ᱠᱤᱱ ᱛᱟᱲᱟᱢ ᱠᱮᱜᱼᱟ, ᱟᱨᱦᱚᱸ ᱠᱤᱱ ᱛᱟᱲᱟᱢ ᱠᱮᱜᱼᱟ, ᱟᱨᱦᱚᱸ ᱠᱤᱱ ᱛᱟᱲᱟᱢ ᱠᱮᱜᱼᱟ᱾ ᱛᱟᱭᱚᱢ ᱫᱚ ᱟᱨᱦᱚᱸ ᱵᱟᱨᱭᱟ ᱵᱩᱨᱩ ᱠᱚ ᱯᱟᱨᱚᱢ ᱠᱮᱜᱼᱟ᱾ ᱛᱟᱭᱚᱢ ᱫᱚᱠᱚ ᱥᱮᱴᱮᱨᱮᱱᱟ ᱱᱟᱦᱟᱜ ᱛᱤᱨᱤᱞ ᱫᱟᱨᱮ ᱴᱷᱮᱱ᱾ ᱛᱟᱭᱚᱢ ᱥᱮᱴᱮᱨᱮᱱ ᱠᱷᱟᱱ ᱠᱚ, ᱛᱟᱭᱚᱢ ᱫᱚ ᱟᱨᱦᱚᱸ ᱠᱚ ᱡᱤᱨᱟᱹᱣ ᱵᱟᱲᱟ ᱧᱚᱜ ᱮᱱᱟ ᱠᱤᱱ᱾ ᱟᱹᱠᱤᱱ ᱫᱚ ᱱᱟᱦᱟᱜ ᱠᱤᱱ ᱞᱟᱸᱜᱟᱭᱮᱱ ᱫᱚ, ᱟᱨ ᱠᱟᱹᱦᱩ ᱫᱚ ᱱᱟᱦᱟᱜ ᱵᱟᱭ ᱞᱟᱸᱜᱟ ᱟᱠᱟᱱ ᱫᱚ, ᱩᱱᱤ ᱫᱚ ᱛᱟᱭᱚᱢ ᱫᱚ ᱫᱟᱨᱮ ᱨᱮ ᱟᱵ ᱟᱠᱟᱱᱟᱭ, ᱦᱮᱸ ᱪᱮ᱾ ᱛᱟᱭᱚᱢ ᱢᱮᱛᱟᱭ ᱠᱟᱱᱟ ᱠᱤᱱ, ᱦᱳᱭ ᱱᱟᱦᱟᱜ ᱫᱟᱨᱮ ᱟᱹᱰᱤ ᱢᱟᱨᱟᱝ ᱫᱟᱨᱮ ᱠᱟᱱᱟ ᱛᱤᱨᱤᱞ ᱵᱤᱞᱤ᱾ ᱟᱫᱚ ᱢᱟᱨᱟᱝ ᱫᱚ ᱢᱟᱨᱟᱝ ᱜᱮᱭᱟ ᱱᱟᱦᱟᱜ, ᱫᱮᱡ ᱫᱚ ᱫᱮᱡ ᱫᱮᱡ ᱜᱮᱭᱟ᱾ ᱛᱟᱭᱚᱢ ᱠᱟᱹᱦᱩ ᱱᱟᱦᱟᱜ ᱮ ᱧᱩᱨ ᱟᱹᱠᱤᱱ ᱠᱟᱱᱟ᱾ ᱛᱟᱭᱚᱢ ᱫᱚ ᱢᱮᱛᱟᱭ ᱠᱟᱱᱟ ᱠᱤᱱ, ᱫᱮ ᱧᱩᱨ ᱧᱚᱜ ᱟᱹᱞᱤᱧ ᱢᱮ᱾ ᱛᱟᱭᱚᱢ ᱫᱚᱭ ᱧᱩᱨ ᱟᱹᱠᱤᱱ ᱠᱟᱱᱟ ᱱᱟᱦᱟᱜ᱾ ᱛᱟᱭᱚᱢ ᱧᱩᱨ ᱟᱹᱠᱤᱱ ᱠᱟᱱ ᱠᱷᱟᱡ ᱡᱚᱢ ᱠᱮᱜᱼᱟ ᱠᱤᱱ, ᱡᱚᱢ ᱠᱮᱜᱼᱟ ᱠᱤᱱ᱾ ᱛᱟᱭᱚᱢ ᱠᱟᱹᱦᱩ ᱫᱚ ᱛᱤᱱᱟᱹᱜ ᱜᱷᱟᱹᱲᱤᱡ ᱱᱟᱦᱟᱜ ᱮ ᱤᱭᱟᱹ ᱟᱹᱠᱤᱱᱟ? ᱦᱮᱸ, ᱦᱳᱭ ᱱᱟᱦᱟᱜ ᱧᱩᱨ ᱟᱹᱠᱤᱱᱟ᱾ ᱛᱟᱭᱚᱢ ᱫᱚ ᱩᱱᱤ ᱢᱟ ᱟᱨᱦᱚᱸ ᱚᱠᱟ ᱥᱮᱫ ᱮ ᱩᱰᱟᱹᱣ ᱮᱱᱟ᱾ ᱛᱟᱭᱚᱢ ᱫᱚ ᱟᱹᱠᱤᱱ ᱛᱮᱜᱮ ᱩᱱᱤ ᱤᱭᱟᱹ ᱫᱚ ᱱᱟᱦᱟᱜ, ᱢᱟᱭᱱᱚ ᱫᱚ ᱱᱟᱦᱟᱜ ᱮ ᱢᱟᱨᱟᱝ ᱟᱠᱟᱱ ᱫᱚ᱾ ᱮᱱᱠᱷᱟᱱ ᱢᱟᱭᱱᱚ ᱢᱮᱱᱟ, "ᱤᱧ ᱨᱤᱧ ᱫᱮᱡᱚᱜᱼᱟ ᱛᱟᱞᱟᱝ ᱫᱟᱨᱮ", ᱚᱱᱠᱟᱭᱮᱫᱼᱟ᱾ "ᱟᱢ ᱫᱚ ᱞᱟᱛᱟᱨ ᱨᱮ ᱛᱟᱦᱮᱱ ᱢᱮ ᱟᱨ ᱟᱢᱤᱧ ᱧᱩᱨᱟᱢᱟ ᱟᱨ ᱤᱧ ᱫᱚ ᱱᱟᱦᱟᱜ ᱚᱸᱰᱮ ᱜᱤᱧ ᱡᱚᱢᱟ᱾" ᱛᱟᱭᱚᱢ ᱫᱚ ᱢᱟᱭᱱᱚ ᱫᱚ ᱫᱮᱡ ᱮᱱᱟᱭ ᱪᱮᱛᱟᱱ᱾ ᱛᱟᱭᱚᱢ ᱢᱤᱨᱩ ᱫᱚ ᱧᱩᱨᱟᱭ ᱠᱟᱱᱟᱭ ᱱᱟᱦᱟᱜ, ᱦᱮᱸ ᱪᱮ᱾ ᱧᱩᱨᱟᱭ ᱠᱟᱱᱟ᱾ ᱮᱱᱠᱷᱟᱱ ᱯᱩᱨᱟᱹ ᱠᱤᱱ ᱡᱚᱢᱮᱜᱼᱟ, ᱯᱩᱨᱟᱹ ᱠᱤᱱ ᱡᱚᱢᱮᱜᱼᱟ᱾ ᱮᱱᱠᱷᱟᱱ ᱢᱟ ᱡᱚᱢ ᱡᱚᱢ ᱛᱮ ᱵᱤᱨᱩ ᱢᱟ ᱫᱟᱜ ᱢᱟ ᱛᱮᱛᱟᱝ ᱠᱮᱫᱮᱭᱟ᱾ ᱚᱠᱟ ᱨᱮᱠᱤᱱ ᱧᱟᱢᱟ? ᱮᱱᱠᱷᱟᱱ ᱥᱩᱨ ᱠᱚᱨᱮ ᱢᱟ ᱵᱟᱹᱱᱩᱜᱼᱟ᱾ ᱮᱱᱠᱷᱟᱱ ᱢᱮᱛᱟᱭ ᱠᱟᱱᱟ, "ᱥᱚᱠᱛᱚ ᱛᱮᱛᱟᱝ ᱮᱫ ᱢᱮᱭᱟ?" "ᱦᱳᱭ," ᱢᱮᱱᱮᱫᱼᱟ, "ᱥᱚᱠᱛᱚ ᱛᱮᱛᱟᱝ ᱤᱧ ᱠᱟᱱᱟ᱾" ᱛᱟᱭᱚᱢ ᱫᱚ ᱢᱟᱭᱱᱚ ᱫᱚ ᱟᱬᱜᱚᱭᱮᱱᱟ ᱟᱨᱦᱚᱸ ᱫᱟᱨᱮ ᱠᱷᱚᱱ᱾ ᱟᱨ ᱛᱟᱭᱚᱢ ᱫᱚ ᱤᱭᱟᱹ ᱢᱮᱛᱟᱭ ᱠᱟᱱᱟ, "ᱛᱚᱵᱮ ᱛᱟᱦᱮᱸ ᱦᱟᱛᱟᱲᱚᱜ ᱢᱮ, ᱫᱟᱜ ᱤᱧ ᱧᱮᱞ ᱟᱹᱜᱩᱭᱮᱫᱼᱟ, ᱚᱠᱟ ᱥᱮᱫ ᱨᱮ ᱡᱷᱟᱨᱱᱟ ᱠᱚ ᱢᱮᱱᱟᱜᱼᱟ, ᱟᱹᱜᱩ ᱟᱹᱢᱟᱹᱧ ᱵᱟᱠᱷᱟᱱ᱾" ᱮᱱᱠᱷᱟᱱ ᱚᱸᱰᱮ ᱠᱷᱚᱱ ᱛᱟᱭᱚᱢ ᱫᱚ ᱦᱳᱭ ᱛᱚᱵᱮ ᱢᱮᱛᱟᱭ ᱠᱟᱱᱟ᱾ ᱮᱱᱠᱷᱟᱱ ᱤᱭᱟᱹ, ᱚᱱᱟ ᱪᱮᱫ ᱠᱚ ᱢᱮᱱᱟ, ᱛᱟᱭᱚᱢ ᱫᱚ ᱪᱟᱞᱟᱣᱮᱱᱟ᱾ ᱮᱱᱠᱷᱟᱱ ᱥᱮᱱ ᱮᱱᱟ, ᱥᱮᱱ ᱮᱱᱟ, ᱞᱚᱜᱚᱱ ᱢᱟ ᱵᱟᱭ ᱧᱟᱢᱮᱜᱼᱟ ᱤᱭᱟᱹ ᱢᱟ, ᱡᱷᱟᱨᱱᱟ ᱠᱚᱢᱟ᱾ ᱛᱟᱭᱚᱢ ᱥᱮᱱ ᱧᱚᱜ ᱮᱱᱟᱭ, ᱛᱟᱭᱚᱢ ᱫᱚ ᱟᱹᱰᱤ ᱡᱷᱟᱹᱞ ᱨᱮ ᱛᱟᱭᱚᱢ ᱫᱚ ᱧᱟᱢ ᱠᱮᱜᱼᱟᱭ᱾ ᱦᱳᱭ ᱱᱟᱦᱟᱜ ᱡᱷᱟᱨᱱᱟ ᱞᱮᱠᱟᱱᱟᱜ᱾ ᱛᱟᱭᱚᱢ ᱡᱷᱟᱨᱱᱟ ᱞᱮᱠᱟᱱᱟᱜ ᱮ ᱧᱟᱢ ᱠᱮᱜᱼᱟᱭ᱾ ᱮᱱᱠᱷᱟᱱ ᱛᱟᱭᱚᱢ ᱫᱚ ᱤᱭᱟᱹ, ᱛᱟᱭᱚᱢ ᱟᱡ ᱤᱭᱟᱹ, ᱦᱳᱭ ᱱᱟᱦᱟᱜ ᱧᱟᱢ ᱠᱮᱫ ᱠᱷᱟᱱ ᱛᱟᱭᱚᱢ ᱫᱚ ᱟᱡ ᱦᱚᱸ ᱫᱟᱜ ᱮ ᱧᱩ ᱠᱮᱜᱼᱟᱭ᱾ ᱧᱩ ᱠᱟᱛᱮᱫ ᱛᱟᱭᱚᱢ ᱱᱟᱦᱟᱜ ᱯᱷᱩᱲᱩᱜ ᱠᱮᱜᱼᱟᱭ ᱟᱨ ᱤᱭᱟᱹ ᱞᱟᱹᱜᱤᱫ ᱱᱟᱦᱟᱜ, ᱱᱩᱭ ᱢᱤᱨᱩ ᱞᱟᱹᱜᱤᱫ ᱱᱟᱦᱟᱜ ᱮ ᱟᱹᱜᱩᱭ ᱞᱟᱹᱜᱤᱫ ᱫᱟᱜ᱾ ᱢᱟ ᱮᱱᱠᱷᱟᱱ ᱩᱵ ᱢᱟᱛᱟᱭ ᱧᱩᱨ ᱮᱱᱟ᱾ ᱩᱵ ᱢᱟᱛᱟᱭ ᱧᱩᱨ ᱮᱱ ᱠᱷᱟᱱ ᱚᱱᱟ ᱩᱵ ᱢᱟ ᱥᱚᱱᱟ ᱞᱮᱠᱟ ᱛᱟᱭ ᱡᱷᱟᱞᱠᱟᱜ ᱠᱟᱱᱟ, ᱟᱹᱰᱤ ᱡᱷᱟᱹᱞᱟ᱾ ᱮᱱᱠᱷᱟᱱ ᱟᱹᱰᱤ ᱡᱷᱟᱹᱞᱟ, ᱮᱱᱠᱷᱟᱱ ᱤᱭᱟᱹ ᱩᱭᱦᱟᱹᱨ ᱵᱟᱲᱟᱭᱮᱫᱼᱟ, ᱱᱚᱣᱟ ᱩᱵ ᱢᱟ ᱵᱟᱦᱨᱮ ᱨᱤᱧ ᱜᱤᱰᱤ ᱠᱟᱜ ᱠᱷᱟᱱ ᱢᱟ ᱪᱮᱬᱮ ᱠᱚᱠᱚ ᱡᱷᱟᱹᱞᱤᱜᱼᱟ, ᱟᱨ ᱫᱟᱜ ᱨᱤᱧ ᱜᱤᱰᱤ ᱠᱟᱜ ᱠᱷᱟᱱ ᱢᱟ ᱦᱟᱹᱠᱩ ᱠᱚ ᱯᱟᱹᱥᱤᱜᱼᱟ᱾ ᱢᱮᱱᱮᱫᱼᱟ, ᱚᱠᱟᱨᱤᱧ ᱜᱤᱰᱤ ᱠᱟᱜᱼᱟ, ᱢᱮᱱᱮᱫᱼᱟ, ᱱᱚᱣᱟ ᱩᱵ ᱫᱚ᱾ ᱛᱟᱭᱚᱢ ᱤᱭᱟᱹ ᱪᱮᱛᱟᱱ ᱥᱮᱫ ᱠᱷᱚᱱ ᱢᱤᱫᱴᱮᱡ ᱞᱚᱣᱟ ᱵᱤᱞᱤ ᱤᱭᱟᱹᱜ ᱠᱟᱱᱟ, ᱢᱟᱱᱮ ᱟᱹᱛᱩ ᱦᱤᱡᱩᱜ ᱠᱟᱱᱟ᱾ ᱛᱟᱭᱚᱢ ᱟᱹᱛᱩ ᱦᱤᱡᱩᱜ ᱠᱟᱱ ᱠᱷᱟᱱ ᱩᱱᱤ ᱫᱚ ᱞᱚᱣᱟ ᱵᱤᱞᱤ ᱫᱚ ᱛᱟᱭᱚᱢᱮ ᱨᱟᱠᱟᱵ ᱠᱮᱜᱼᱟᱭ ᱟᱨ ᱠᱮᱪᱟᱜ ᱠᱮᱜᱼᱟᱭ ᱟᱨ ᱚᱱᱟᱨᱮ ᱩᱵ ᱛᱟᱭᱮ ᱥᱟᱢᱵᱟᱣ ᱠᱟᱫᱟ, ᱥᱟᱢᱵᱟᱣ ᱠᱟᱫᱟ ᱟᱨ ᱫᱟᱜ ᱨᱮ ᱟᱲᱟᱜ ᱠᱟᱫᱟ᱾ ᱮᱱᱠᱷᱟᱱ ᱚᱱᱟ ᱢᱟ ᱡᱷᱟᱨᱱᱟ ᱥᱮᱫ ᱛᱮ, ᱢᱩᱰᱩ ᱥᱮᱫ ᱛᱮ ᱜᱟᱰᱟ ᱪᱟᱞᱟᱣᱮᱱᱟ᱾ ᱮᱱᱠᱷᱟᱱ ᱞᱟᱛᱟᱨ ᱥᱮᱫ ᱨᱮ ᱢᱤᱫᱴᱟᱹᱜ ᱨᱟᱡᱽ ᱦᱚᱯᱚᱱᱮ ᱩᱢᱩᱜ ᱠᱟᱱᱟ ᱛᱟᱦᱮᱸᱫ, ᱵᱟᱝ, ᱨᱟᱡᱟ ᱱᱟᱦᱟᱜ ᱮ ᱩᱢᱩᱜ ᱠᱟᱱᱟ ᱛᱟᱦᱮᱸᱫ᱾ ᱮᱱᱠᱷᱟᱱ ᱛᱟᱭᱚᱢ ᱫᱚ ᱤᱭᱟᱹ ᱨᱟᱡᱟᱭ ᱩᱢᱩᱜ ᱠᱟᱱ ᱠᱷᱟᱱ, ᱛᱟᱭᱚᱢ ᱫᱚ ᱩᱱᱤ ᱫᱚ ᱞᱚᱣᱟ ᱵᱤᱞᱤ ᱧᱮᱞ ᱠᱮᱫ ᱠᱷᱟᱱᱮ, ᱛᱟᱭᱚᱢᱮ ᱢᱮᱱᱮᱫᱼᱟ, "ᱦᱟᱯᱮᱧ ᱤᱭᱟᱹ ᱡᱚᱢᱟ," ᱢᱮᱱᱮᱫᱼᱟ᱾ ᱛᱟᱭᱚᱢ ᱞᱚᱣᱟ ᱵᱤᱞᱤ ᱤᱭᱟᱹ ᱠᱮᱜᱼᱟᱭ, ᱦᱳᱭ ᱱᱟᱦᱟᱜ ᱨᱟᱠᱟᱵ ᱠᱮᱜᱼᱟᱭ, ᱛᱟᱭᱚᱢ ᱠᱮᱪᱟᱜ ᱜᱚᱫ ᱠᱮᱜᱼᱟᱭ᱾ ᱠᱮᱪᱟᱜ ᱜᱚᱫ ᱠᱮᱜᱼᱟᱭ ᱫᱚ ᱛᱟᱭᱚᱢ ᱫᱚ ᱤᱭᱟᱹᱭ ᱧᱟᱢ ᱠᱮᱜᱼᱟ, ᱩᱵ᱾ ᱮᱱᱠᱷᱟᱱ ᱟᱹᱰᱤ ᱡᱷᱟᱹᱞᱟ, ᱥᱚᱱᱟ ᱞᱮᱠᱟ ᱛᱟᱭ ᱡᱷᱟᱞᱠᱟᱜ ᱠᱟᱱᱟ᱾ ᱮᱱᱠᱷᱟᱱ ᱛᱟᱭᱚᱢ ᱫᱚ ᱩᱱᱠᱩ ᱟᱡ ᱨᱮᱱ ᱯᱚᱨᱡᱟ ᱠᱚ ᱪᱮᱫ ᱮ ᱢᱮᱛᱟ ᱠᱚ ᱠᱟᱱᱟ, ᱱᱚᱣᱟ ᱢᱟ ᱪᱮᱛᱟᱱ ᱥᱮᱫ ᱠᱷᱚᱱ ᱤᱭᱟᱹ ᱦᱮᱡ ᱟᱠᱟᱱᱟ, ᱟᱹᱛᱩ ᱦᱮᱡ ᱟᱠᱟᱱᱟ, ᱫᱩᱥᱮ ᱧᱮᱞᱮ ᱯᱮ ᱚᱠᱚᱭ ᱠᱟᱱᱟᱭ, ᱧᱟᱢ ᱟᱹᱜᱩᱭ ᱯᱮ, ᱚᱱᱠᱟᱭᱮᱫᱼᱟ ᱠᱚ᱾ ᱚᱠᱚᱭᱮ ᱤᱭᱟᱹ ᱟᱠᱟᱫᱼᱟ, ᱜᱤᱰᱤ ᱟᱠᱟᱫᱼᱟ ᱢᱮᱱᱛᱮ᱾ ᱛᱟᱭᱚᱢ ᱫᱚ ᱩᱱᱠᱩ ᱫᱚ ᱦᱚᱨᱚᱵᱚᱨᱚ ᱦᱳᱭ ᱱᱟᱜ ᱯᱩᱨᱟᱹ ᱠᱚ ᱯᱟᱱᱛᱮ ᱵᱟᱲᱟᱭ ᱠᱟᱱᱟ, ᱚᱱᱟ ᱜᱟᱰᱟ ᱥᱮᱫ ᱛᱮᱠᱚ ᱦᱤᱡᱩᱜ ᱠᱟᱱᱟ, ᱦᱤᱡᱩᱜ ᱠᱟᱱᱟ, ᱪᱮᱛᱟᱱ ᱥᱮᱫ ᱠᱚ ᱨᱟᱠᱟᱵ ᱤᱫᱤᱜ ᱠᱟᱱᱟ, ᱜᱟᱰᱟ ᱥᱮᱫ ᱠᱚ ᱢᱩᱰᱩ ᱠᱚ, ᱛᱟᱭᱚᱢ ᱡᱷᱟᱨᱱᱟ ᱥᱮᱫ ᱨᱮ ᱛᱟᱭᱚᱢ ᱫᱚᱠᱚ ᱧᱟᱢ ᱠᱮᱫᱮᱭᱟ ᱢᱟᱭᱱᱚ ᱫᱚ᱾ ᱫᱟᱜ ᱮ ᱥᱮᱯᱮᱧ ᱟᱠᱟᱫᱼᱟ ᱱᱟᱦᱟᱜ, ᱦᱤᱡᱩᱜ ᱞᱟᱹᱜᱤᱫ ᱮ, ᱤᱱᱟᱹᱜ ᱛᱮᱜᱮ ᱠᱚ ᱥᱮᱴᱮᱨ ᱜᱚᱫ ᱟᱠᱟᱱᱟ᱾ ᱮᱱᱠᱷᱟᱱ ᱠᱚ ᱢᱮᱛᱟᱭ ᱠᱟᱱᱟ, "ᱞᱚᱣᱟ ᱵᱤᱞᱤ ᱨᱮ ᱩᱵ ᱫᱚ ᱚᱠᱚᱭ ᱤᱭᱟᱹ ᱫᱚᱦᱚ ᱟᱠᱟᱫᱼᱟ?" ᱛᱟᱭᱚᱢ ᱫᱚ ᱢᱮᱱᱟ, "ᱤᱧ ᱜᱮ᱾" ᱮᱱᱠᱷᱟᱱ ᱤᱧ ᱜᱮ ᱢᱮᱱ ᱠᱮᱫ ᱠᱷᱟᱱ ᱫᱚ ᱛᱟᱭᱚᱢ ᱫᱚᱠᱚ ᱥᱟᱵ ᱤᱫᱤᱭᱮ ᱠᱟᱱᱟ᱾ ᱥᱟᱵ ᱤᱫᱤᱭᱮ ᱠᱟᱱ ᱠᱷᱟᱡ ᱠᱚ ᱢᱮᱱᱟ, "ᱤᱧ ᱫᱚ ᱵᱟᱹᱧ ᱪᱟᱞᱟᱜᱼᱟᱭ," ᱢᱮᱱᱮᱫᱼᱟ, "ᱤᱧ ᱵᱚᱭᱦᱟ ᱢᱮᱱᱟᱭᱟ," ᱢᱮᱱᱮᱫᱼᱟ, "ᱫᱟᱜ ᱛᱮᱛᱟᱝ ᱮ ᱠᱟᱱᱟ, ᱫᱟᱜ ᱤᱧ ᱤᱫᱤᱭᱟᱭ ᱠᱟᱱᱟ᱾" "ᱵᱟᱝᱟ, ᱟᱢ ᱨᱟᱡᱟᱭ ᱢᱮᱱ ᱟᱠᱟᱫᱼᱟ, ᱟᱢ ᱟᱡ ᱴᱷᱮᱱ ᱞᱮ ᱤᱫᱤ ᱢᱮᱭᱟ, ᱛᱚᱵᱮ ᱮᱱᱟᱝ ᱱᱟᱦᱟᱜ ᱞᱮ ᱥᱮᱱ ᱦᱚᱪᱚᱣᱟᱢᱟ᱾" ᱛᱟᱭᱚᱢ ᱫᱚ ᱚᱱᱠᱟᱛᱮ ᱵᱟᱝᱟ, ᱵᱟᱝᱟ, ᱛᱟᱭᱚᱢ ᱫᱚ ᱨᱟᱡᱟ ᱴᱷᱮᱱ ᱠᱚ ᱤᱫᱤ ᱠᱮᱫᱮᱭᱟ᱾ ᱛᱟᱭᱚᱢ ᱫᱚ ᱨᱟᱡᱟ ᱥᱟᱞᱟᱜ ᱠᱚ ᱵᱟᱯᱞᱟ ᱠᱟᱫᱮᱭᱟ, ᱵᱟᱭ ᱦᱮᱡ ᱨᱩᱣᱟᱹᱲ ᱦᱚᱪᱚᱣᱟᱫᱮᱭᱟ᱾ ᱵᱟᱭ ᱨᱩᱣᱟᱹᱲ ᱦᱚᱪᱚᱣᱟᱫᱮ ᱠᱷᱟᱱ ᱦᱟᱸᱰᱮ ᱢᱟ ᱢᱤᱨᱩ ᱢᱟ ᱫᱟᱜ ᱛᱮᱛᱟᱝ ᱛᱮ ᱞᱟᱴᱟᱯ ᱞᱟᱴᱟᱯ ᱪᱟᱵᱟ ᱟᱠᱟᱱᱟᱭ᱾ ᱛᱟᱭᱚᱢ ᱦᱟᱹᱬᱩ ᱠᱚᱠᱚ ᱦᱮᱡ ᱧᱟᱢᱮ ᱠᱟᱱᱟ, ᱮᱱᱠᱷᱟᱱ ᱪᱮᱫ ᱮ ᱩᱭᱦᱟᱹᱨ ᱠᱮᱜᱼᱟ? ᱛᱟᱭᱚᱢ ᱥᱚᱠᱛᱚ ᱠᱤᱱ ᱡᱚᱢ ᱤᱭᱟᱹ ᱟᱠᱟᱫ, ᱪᱚᱠᱟᱜ ᱟᱠᱟᱫ ᱫᱚ ᱛᱮᱨᱮᱞ ᱵᱤᱞᱤ᱾ ᱛᱟ ᱚᱸᱰᱮ ᱜᱮ ᱵᱚᱛᱚᱨ ᱛᱮ ᱩᱠᱩᱭᱮᱱᱟᱭ᱾ ᱛᱟᱭᱚᱢ ᱫᱚ ᱚᱱᱟ ᱪᱚᱠᱟᱜ ᱵᱷᱤᱛᱨᱤ ᱨᱮ ᱵᱚᱞᱚᱭᱮᱱᱟ᱾ ᱮᱱᱠᱷᱟᱱ ᱥᱚᱠᱛᱚ ᱥᱟᱸᱜᱮ ᱦᱟᱹᱬᱩ ᱠᱚ ᱦᱮᱡ ᱮᱱᱟ᱾ ᱮᱱᱠᱷᱟᱱ ᱡᱚᱛᱚ ᱫᱟᱨᱮ ᱠᱚ ᱫᱮᱡᱚᱜ ᱠᱟᱱᱟ, ᱛᱮᱨᱮᱞ ᱠᱚ ᱧᱩ ᱦᱳᱭ ᱱᱟᱦᱟᱜ ᱠᱚ ᱡᱚᱢᱮᱜᱼᱟ᱾ ᱛᱟ ᱢᱤᱫᱴᱟᱹᱝ ᱟᱠᱚ ᱥᱟᱞᱟᱜ ᱢᱤᱫᱴᱟᱹᱝ ᱦᱟᱲᱟᱢ ᱦᱟᱲᱟᱢ ᱫᱷᱟᱨᱟ ᱢᱮᱱᱟᱭᱟ ᱦᱟᱹᱬᱩ᱾ ᱩᱱᱤ ᱢᱟ ᱵᱟᱭ ᱫᱮᱡ ᱫᱟᱲᱮᱭᱟᱜᱼᱟ, ᱵᱟᱭ ᱫᱮᱡ ᱫᱟᱲᱮᱭᱟᱜ ᱠᱷᱟᱱ ᱛᱟᱭᱚᱢ ᱫᱚ ᱤᱭᱟᱹ, ᱵᱟᱭ ᱫᱮᱡ ᱫᱟᱲᱮᱭᱟᱜ ᱠᱟᱱ ᱠᱷᱟᱱ ᱫᱚ ᱚᱱᱟ ᱞᱟᱛᱟᱨ ᱠᱚᱨᱮᱱᱟᱜ ᱜᱮ ᱡᱚᱢ ᱵᱟᱲᱟᱭᱟ᱾ ᱮᱱᱠᱷᱟᱱ ᱟᱹᱠᱤᱱ ᱠᱤᱱ ᱡᱚᱢ ᱵᱟᱲᱟ ᱟᱠᱟᱫ ᱡᱟᱦᱟᱸ, ᱢᱟᱭᱱᱚ ᱟᱨ ᱢᱤᱨᱩ, ᱚᱱᱟ ᱠᱚᱜᱮ ᱛᱟᱭᱚᱢ ᱫᱚ ᱵᱟᱪᱷᱟᱣ ᱵᱟᱲᱟᱭᱮᱫᱼᱟᱭ ᱟᱨᱮ ᱡᱚᱢᱮᱫᱼᱟᱭ᱾ ᱮᱱᱠᱷᱟᱱ ᱩᱱᱠᱩ ᱦᱚᱸ ᱵᱟᱠᱚ ᱧᱩᱨᱟᱭ ᱠᱟᱱ ᱫᱚ᱾ ᱢᱮᱱᱟ ᱠᱚ, "ᱟᱞᱮ ᱫᱚ ᱵᱟᱞᱮ ᱧᱩᱨᱟᱢ ᱠᱟᱱ ᱜᱮᱭᱟ᱾" ᱛᱟᱭᱚᱢ ᱫᱚ ᱚᱱᱟ ᱜᱮ ᱤᱭᱟᱹᱭᱮᱜᱼᱟ, ᱛᱟᱭᱚᱢ ᱫᱚ ᱵᱟᱪᱮ ᱚᱱᱟ ᱫᱚ ᱯᱟᱥᱠᱟ ᱯᱟᱥᱠᱟ ᱛᱮ ᱯᱟᱥᱠᱟ ᱧᱟᱢ ᱠᱟᱫ ᱫᱮᱭᱟᱭ ᱤᱭᱟᱹ ᱫᱚ᱾ ᱦᱳᱭ ᱱᱟᱦᱟᱜ ᱩᱱᱤ ᱢᱤᱨᱩ ᱫᱚ ᱧᱟᱢ ᱦᱚᱪᱚᱭᱮᱱᱟ᱾ ᱮᱱᱠᱷᱟᱱ ᱢᱮᱛᱟᱭ ᱠᱟᱱᱟ, "ᱱᱤᱛᱚᱜ ᱫᱚᱧ ᱡᱚᱢ ᱢᱮᱭᱟ," ᱢᱮᱛᱟᱭ ᱠᱟᱱᱟᱭ, "ᱤᱧ ᱟᱹᱰᱤ ᱨᱮᱸᱜᱮᱡ ᱟᱠᱟᱫ ᱞᱤᱧ᱾" ᱮᱱᱠᱷᱟᱱ ᱢᱮᱛᱟᱭ ᱠᱟᱱᱟᱭ, "ᱡᱚᱢ ᱫᱚᱢ ᱡᱚᱢᱤᱧ ᱨᱮᱦᱚᱸ," ᱢᱮᱛᱟᱭ ᱠᱟᱱᱟᱭ, "ᱡᱚᱢᱤᱧ ᱢᱮ ᱟᱨ ᱦᱚᱲᱢᱚ ᱫᱚ ᱡᱚᱢᱤᱧ ᱢᱮ ᱡᱤᱞ ᱠᱚᱫᱚ, ᱟᱨ ᱡᱟᱝ ᱫᱚ," ᱢᱮᱛᱟᱭ ᱠᱟᱱᱟ, "ᱦᱚᱨ ᱫᱷᱟᱨᱮ ᱨᱮ ᱵᱩᱱᱩᱢ ᱵᱷᱤᱛᱨᱤ ᱨᱮ ᱫᱚᱦᱚ ᱠᱟᱜ ᱢᱮ, ᱤᱭᱟᱹ ᱫᱚ ᱡᱟᱝ ᱛᱤᱧ ᱫᱚ ᱥᱟᱸᱵᱟᱣ ᱠᱟᱜ ᱢᱮ," ᱢᱮᱛᱟᱭ ᱠᱟᱱᱟ᱾ ᱛᱟᱭᱚᱢ ᱦᱳᱭ ᱛᱚᱵᱮ ᱮᱱᱠᱷᱟᱱ ᱡᱚᱢ ᱠᱮᱫᱮᱭᱟᱭ᱾ ᱛᱟᱭᱚᱢ ᱫᱚ ᱚᱱᱟ ᱫᱚ ᱡᱚᱢ ᱥᱟᱹᱛ ᱠᱟᱛᱮ ᱡᱟᱝ ᱮ ᱢᱮᱱ ᱟᱠᱟᱫ ᱛᱮᱫᱚ ᱵᱩᱱᱩᱢ ᱨᱮ ᱮᱢ ᱠᱟᱜ ᱢᱮ, ᱮᱱᱠᱷᱟᱱ ᱦᱚᱨ ᱫᱷᱟᱨᱮ ᱥᱮᱫ ᱨᱮ ᱤᱭᱟᱹ ᱡᱟᱝ ᱫᱚᱭ ᱤᱭᱟᱹ ᱠᱟᱫ ᱫᱟᱭ, ᱠᱷᱟᱹᱲ ᱠᱟᱫ ᱫᱟᱭ ᱵᱩᱱᱩᱢ ᱨᱮ᱾ ᱛᱟᱭᱚᱢ ᱚᱸᱰᱮ ᱠᱷᱚᱱ ᱟᱹᱰᱤ ᱪᱮᱦᱨᱟ ᱠᱚᱦᱚᱸᱰᱟ, ᱵᱟᱝᱟ, ᱪᱮᱫ ᱠᱚ ᱢᱮᱱᱟ, ᱦᱤᱲᱤᱧ ᱜᱚᱫ ᱠᱮᱫᱟᱹᱧ, ᱦᱚᱛᱚᱫ ᱱᱟᱦᱟᱜ ᱱᱟᱹᱲᱤᱭᱮᱱᱟ ᱛᱟᱭᱚᱢ ᱫᱚ᱾ ᱦᱚᱛᱚᱫ ᱱᱟᱹᱲᱤᱭᱮᱱ ᱠᱷᱟᱱ ᱫᱚ ᱚᱸᱰᱮ ᱫᱚ ᱡᱚᱭᱮᱱᱟ, ᱚᱱᱟ ᱫᱚ ᱵᱚᱠᱟᱜ ᱦᱚᱛᱚᱫ ᱱᱟᱦᱟᱜ ᱡᱚᱭᱮᱱᱟ᱾ ᱮᱱᱠᱷᱟᱱ ᱵᱚᱠᱟᱜ ᱦᱚᱛᱚᱫ ᱡᱚᱭᱮᱱ ᱠᱷᱟᱱ ᱵᱟᱨᱭᱟ ᱡᱩᱜᱤ ᱫᱚ ᱫᱤᱱ ᱜᱮᱠᱤᱱ ᱪᱟᱞᱟᱜᱼᱟ ᱫᱟᱬᱟᱱ ᱱᱟᱦᱟᱜ, ᱦᱮᱸ ᱪᱮ᱾ ᱦᱳᱭ ᱱᱟᱦᱟᱜ ᱠᱚᱠᱚᱭ ᱱᱟᱦᱟᱜ᱾ ᱛᱟᱭᱚᱢ ᱦᱚᱨ ᱨᱮ ᱤᱭᱟᱹ ᱟᱠᱟᱫ ᱫᱚ, ᱮᱱᱠᱷᱟᱱ ᱛᱟᱭᱚᱢ ᱫᱚ ᱧᱮᱞ ᱧᱟᱢ ᱜᱚᱫ ᱠᱮᱜᱼᱟ ᱱᱟᱦᱟᱜ ᱠᱤᱱ ᱦᱚᱛᱚᱫ ᱡᱚᱢᱟ᱾ ᱥᱚᱠᱛᱚ ᱡᱚ ᱟᱠᱟᱱᱟ᱾ ᱛᱟᱭᱚᱢ ᱫᱚ ᱢᱮᱱᱮᱫᱼᱟ ᱠᱤᱱ, "ᱪᱚᱞᱚ ᱜᱚᱫᱟᱞᱟᱝ, ᱟᱨᱞᱟᱝ ᱤᱫᱤᱭᱟᱞᱟᱝ, ᱩᱛᱩᱭᱟᱞᱟᱝ᱾" ᱛᱟᱭᱚᱢ ᱚᱱᱠᱟ ᱛᱮ ᱱᱟᱦᱟᱜ ᱠᱤᱱ ᱜᱚᱫᱮᱜᱼᱟ ᱦᱚᱛᱚᱫ᱾ ᱛᱟᱭᱚᱢ ᱫᱚ ᱩᱱᱤ ᱦᱚᱛᱚᱫ ᱜᱮ ᱨᱚᱲ ᱠᱟᱱᱟᱭ, ᱢᱮᱱᱮᱫᱼᱟᱭ, ᱤᱭᱟᱹ, "ᱮ ᱡᱩᱜᱤ ᱠᱤᱱ, ᱤᱫᱤ ᱫᱚᱵᱤᱱ ᱤᱫᱤᱧ ᱠᱟᱱᱟ, ᱡᱚᱢ ᱫᱚ ᱟᱞᱚᱵᱤᱱ ᱡᱚᱢᱤᱧᱟ, ᱱᱚᱣᱟ ᱨᱮᱭᱟᱜ ᱫᱚ ᱵᱟᱱᱟᱢ ᱵᱮᱱᱟᱣᱤᱧ ᱵᱤᱱ, ᱟᱹᱵᱤᱱ ᱢᱟ ᱫᱤᱥᱚᱢ ᱫᱟᱬᱟᱱ ᱠᱤᱱ ᱠᱟᱱᱟ ᱵᱤᱱ, ᱵᱟᱱᱟᱢ ᱵᱮᱱᱟᱣᱤᱧ ᱵᱤᱱ᱾" ᱮᱱᱠᱷᱟᱱ ᱛᱟᱭᱚᱢ ᱫᱚ ᱤᱫᱤ ᱠᱮᱜᱼᱟ ᱠᱤᱱ, ᱟᱨ ᱛᱟᱭᱚᱢ ᱫᱚ ᱤᱭᱟᱹ ᱵᱟᱱᱟᱢ ᱠᱤᱱ ᱤᱭᱟᱹ, ᱚᱱᱟ ᱤᱫᱤ ᱠᱮᱜᱼᱟ ᱠᱤᱱ ᱚᱲᱟᱜ ᱛᱟᱭᱚᱢ ᱫᱚ᱾ ᱛᱚ ᱚᱱᱠᱟᱭ ᱢᱮᱱ ᱟᱠᱟᱫ ᱠᱤᱱ ᱫᱚ, ᱮᱱᱠᱷᱟᱱ ᱵᱟᱹᱠᱤᱱ ᱡᱚᱢ ᱞᱮᱜᱼᱟ ᱡᱚᱢ ᱫᱚ᱾ ᱛᱟᱭᱚᱢ ᱫᱚᱠᱤᱱ ᱢᱮᱱᱟ, "ᱵᱟᱱᱟᱢ ᱞᱟᱝ ᱵᱮᱱᱟᱣᱟ ᱛᱚᱵᱮ᱾" ᱮᱱᱠᱷᱟᱱ ᱛᱟᱭᱚᱢ ᱫᱚ ᱵᱟᱱᱟᱢ ᱠᱤᱱ ᱵᱮᱱᱟᱣ ᱠᱮᱜᱼᱟ᱾ ᱫᱚ ᱚᱱᱟ ᱪᱟᱣᱟᱨ ᱠᱚ ᱱᱟᱦᱟᱜ ᱟᱹᱣᱨᱤ ᱠᱤᱱ ᱞᱟᱜᱟᱣ, ᱦᱳᱭ ᱱᱟᱦᱟᱜ, ᱞᱟᱜᱟᱣ ᱫᱚᱠᱤᱱ ᱞᱟᱜᱟᱣᱮᱜᱼᱟ ᱱᱟᱦᱟᱜ᱾ ᱛᱟᱭᱚᱢ ᱞᱟᱜᱟᱣ ᱟᱠᱟᱫ ᱱᱟᱦᱟᱜ ᱠᱤᱱ ᱦᱮᱸ ᱪᱮ᱾ ᱮᱱᱠᱷᱟᱱ ᱛᱟᱭᱚᱢ ᱫᱚ ᱤᱭᱟᱹ, ᱦᱟᱯᱮ ᱥᱮ ᱠᱟᱹᱡ ᱫᱷᱟᱨᱟᱧ ᱨᱩ ᱵᱤᱰᱟᱹᱣᱟ, ᱚᱱᱠᱟ ᱪᱮᱫ ᱞᱮᱠᱟ ᱥᱟᱰᱮ᱾ ᱮᱱᱠᱷᱟᱱ ᱥᱟᱰᱮ ᱠᱟᱱᱟ, ᱟᱭᱳ, ᱵᱟᱵᱟ, ᱚᱱᱠᱟ ᱥᱟᱰᱮ ᱠᱟᱱᱟ᱾ ᱮᱱᱠᱷᱟᱱ ᱟᱹᱣᱨᱤ ᱱᱟᱦᱟᱜ ᱯᱩᱨᱟᱹᱣ ᱫᱚᱠᱤᱱ, ᱮᱱᱠᱷᱟᱱ ᱛᱟᱭᱚᱢ ᱫᱚ ᱤᱭᱟᱹ, ᱟᱭᱳ, ᱵᱟᱵᱟ, ᱚᱱᱠᱟ ᱥᱟᱰᱮ ᱠᱟᱱᱟ᱾ ᱛᱟᱭᱚᱢ ᱫᱚ ᱯᱩᱨᱟᱹᱣ ᱠᱮᱜᱼᱟ ᱱᱟᱦᱟᱜ ᱠᱤᱱ, ᱦᱮᱸ ᱪᱮ᱾ ᱛᱟᱭᱚᱢ ᱫᱚ ᱩᱱᱠᱤᱱ ᱢᱟ ᱫᱤᱥᱚᱢ ᱫᱟᱬᱟᱱ ᱠᱤᱱ ᱠᱟᱱ ᱫᱚᱠᱤᱱ᱾ ᱛᱟᱭᱚᱢ ᱫᱚ ᱪᱟᱞᱟᱣ ᱮᱱᱟ ᱠᱤᱱ ᱫᱟᱬᱟ ᱫᱟᱬᱟ ᱛᱮ᱾ ᱛᱟᱭᱚᱢ ᱪᱟᱞᱟᱣ ᱮᱱᱟ ᱫᱚᱠᱤᱱ, ᱢᱟᱭᱱᱚ ᱡᱟᱦᱟᱸ ᱨᱮ ᱡᱟᱶᱟᱭ ᱠᱟᱱᱟ, ᱚᱸᱰᱮ ᱠᱤᱱ ᱥᱮᱴᱮᱨᱮᱱᱟ᱾ ᱛᱟᱭᱚᱢ ᱯᱩᱨᱟᱹ ᱠᱤᱱ ᱨᱩᱭᱮᱜᱼᱟ, ᱮᱱᱠᱷᱟᱱ ᱚᱱᱟ ᱢᱟ ᱤᱭᱟᱹ, ᱢᱟᱭᱱᱚ ᱢᱟᱭ ᱟᱸᱡᱚᱢ ᱴᱷᱤᱠᱟᱹ ᱫᱟᱲᱮᱭᱟᱜ ᱠᱟᱱᱟ, ᱨᱩᱭᱮᱫ ᱠᱷᱟᱱ ᱠᱤᱱ, ᱮᱴᱟᱜ ᱚᱲᱟᱜ ᱠᱚᱨᱮ ᱠᱤᱱ ᱨᱩᱭᱮᱫ ᱠᱷᱟᱱ, ᱢᱟᱭᱱᱚ ᱢᱟᱭ ᱴᱷᱤᱠᱟᱹᱭᱮᱫᱼᱟ, ᱚᱱᱠᱟ ᱜᱮ ᱥᱟᱰᱮ ᱠᱟᱱᱟ ᱚᱱᱟ ᱵᱟᱱᱟᱢ ᱢᱟ ᱛᱟᱹᱠᱤᱱ, ᱤᱭᱟᱹ᱾ ᱛᱟᱭᱚᱢ ᱫᱚ ᱤᱭᱟᱹ, ᱨᱩᱭᱮᱫᱼᱟ ᱠᱤᱱ, ᱨᱩᱭᱮᱫᱼᱟ ᱠᱤᱱ, ᱛᱟᱭᱚᱢ ᱢᱟ ᱤᱭᱟᱹ ᱢᱟᱭᱱᱚ ᱢᱟᱭ ᱟᱸᱡᱚᱢ ᱴᱷᱤᱠᱟᱹ ᱠᱮᱜᱼᱟᱭ᱾ ᱛᱟ ᱱᱚᱝᱠᱟ ᱥᱟᱰᱮ ᱠᱟᱱᱟ ᱱᱟᱦᱟᱜ ᱤᱭᱟᱹ, ᱨᱟᱢ ᱞᱚᱠᱷᱚᱱ ᱡᱩᱜᱤ ᱠᱤᱱ ᱵᱤᱫᱟᱹᱭ ᱫᱮ, ᱫᱮ ᱢᱟᱭᱱᱚ ᱵᱤᱫᱟᱹᱭ ᱫᱮ ᱫᱚ᱾ ᱨᱟᱢ ᱞᱚᱠᱷᱚᱱ ᱡᱩᱜᱤ ᱠᱤᱱ ᱵᱤᱫᱟᱹᱭ ᱫᱮ, ᱫᱮ ᱢᱟᱭᱱᱚ ᱵᱤᱫᱟᱹᱭ ᱫᱮ ᱫᱚ᱾ ᱛᱟᱭᱚᱢ ᱥᱟᱰᱮ ᱩᱱᱤ ᱢᱟᱭ ᱟᱸᱡᱚᱢᱮᱫ ᱠᱷᱟᱱ, ᱛᱟᱭᱚᱢ ᱫᱚ ᱤᱭᱟᱹ, ᱟᱠᱚ ᱚᱲᱟᱜ ᱠᱤᱱ ᱥᱮᱴᱮᱨᱮᱱᱟ ᱱᱟᱦᱟᱜ, ᱦᱳᱭ, ᱩᱱᱠᱩ ᱢᱟᱭᱱᱚ ᱛᱟᱠᱚ ᱚᱲᱟᱜ᱾ ᱛᱚ ᱚᱸᱰᱮ ᱦᱚᱸᱠᱤᱱ ᱨᱩᱭᱮᱫᱼᱟ ᱱᱟᱦᱟᱜ᱾ ᱮᱱᱠᱷᱟᱱ ᱟᱨᱦᱚᱸ ᱨᱩᱭᱮᱫ ᱠᱷᱟᱡ ᱠᱤᱱ, ᱟᱨᱦᱚᱸ ᱚᱱᱟ ᱵᱟᱱᱟᱢ ᱢᱟ ᱥᱟᱰᱮ ᱠᱟᱱᱟ᱾ ᱨᱟᱢ ᱞᱚᱠᱷᱚᱱ ᱡᱩᱜᱤ ᱠᱤᱱ ᱵᱤᱫᱟᱹᱭ ᱫᱮ, ᱫᱮ ᱢᱟᱭᱱᱚ ᱵᱤᱫᱟᱹᱭ ᱫᱮ ᱫᱚ᱾ ᱨᱟᱢ ᱞᱚᱠᱷᱚᱱ ᱡᱩᱜᱤ ᱠᱤᱱ ᱵᱤᱫᱟᱹᱭ ᱫᱮ, ᱫᱮ ᱢᱟᱭᱱᱚ ᱵᱤᱫᱟᱹᱭ ᱫᱮ ᱫᱚ᱾ ᱛᱟᱭᱚᱢ ᱚᱱᱠᱟ ᱜᱮ ᱟᱸᱡᱚᱢᱮᱜᱼᱟᱭ᱾ ᱤᱱᱟᱹᱠᱷᱟᱱ ᱛᱟᱭᱚᱢ ᱫᱚ ᱪᱮᱫ ᱮ ᱢᱮᱛᱟ ᱠᱤᱱ ᱠᱟᱱᱟ, ᱤᱭᱟᱹ, "ᱱᱚᱣᱟ ᱵᱟᱱᱟᱢ ᱫᱚ ᱚᱠᱟ ᱨᱮᱭᱟᱜ ᱵᱤᱱ ᱵᱮᱱᱟᱣ ᱟᱠᱟᱫᱼᱟ?" ᱮᱱᱠᱷᱟᱱ ᱠᱤᱱ ᱢᱮᱱᱮᱫᱼᱟ, ᱤᱭᱟᱹ, "ᱵᱟᱝᱟ, ᱱᱚᱣᱟ ᱫᱚ ᱢᱤᱫᱴᱟᱹᱝ, ᱟᱹᱞᱤᱧ ᱢᱟ ᱫᱤᱥᱚᱢ ᱫᱟᱬᱟᱱ ᱠᱤᱱ ᱠᱟᱱᱟᱞᱤᱧ, ᱟᱫᱚ ᱦᱚᱨ ᱫᱷᱟᱨᱮ ᱨᱮ ᱛᱟᱦᱮᱸ ᱢᱤᱫᱴᱟᱹᱝ ᱵᱩᱱᱩᱢ ᱨᱮ ᱛᱟᱦᱮᱸᱫ ᱤᱭᱟᱹ ᱞᱮᱱᱟ, ᱦᱳᱭ ᱱᱟᱦᱟᱜ ᱦᱚᱛᱚᱫ ᱡᱚᱝ ᱠᱷᱟᱱ ᱚᱸᱰᱮ ᱠᱷᱚᱱ ᱜᱚᱫ ᱤᱫᱤ ᱠᱟᱛᱮᱫ ᱱᱟᱦᱟᱜ ᱞᱤᱧ ᱵᱮᱱᱟᱣ ᱠᱮᱜᱼᱟ᱾ ᱟᱹᱰᱤ ᱪᱮᱦᱨᱟ ᱟᱸᱡᱚᱢᱚᱜ ᱠᱟᱱᱟ", ᱢᱮᱱᱮᱫᱼᱟ᱾ ᱛᱟᱭᱚᱢ ᱢᱮᱛᱟ ᱠᱤᱱ ᱠᱟᱱᱟᱭ, ᱤᱭᱟᱹ, "ᱦᱟᱺᱰᱤ ᱵᱤᱱ ᱧᱩᱭᱟ?" ᱚᱱᱠᱟ ᱠᱤᱱ ᱠᱟᱱᱟ᱾ ᱩᱱᱠᱤᱱ ᱤᱭᱟᱹ ᱠᱤᱱ ᱦᱟᱸᱜ, ᱡᱩᱜᱤ ᱠᱤᱱ᱾ ᱠᱷᱟᱱ ᱩᱱᱠᱤᱱ ᱦᱚᱸᱠᱤᱱ ᱤᱭᱟᱹ ᱨᱮᱸᱜᱮᱡᱮᱫ ᱠᱤᱱ ᱫᱚ, ᱤᱱᱟᱹ ᱠᱷᱟᱱ ᱛᱟᱭᱚᱢ ᱫᱚᱠᱤᱱ ᱢᱮᱱᱟ, "ᱦᱳᱭ ᱛᱚᱵᱮ ᱧᱩᱭᱟᱞᱤᱧ᱾" ᱮᱱᱠᱷᱟᱱ ᱛᱟᱭᱚᱢ ᱫᱚ ᱧᱩᱭᱮᱫᱼᱟ ᱱᱟᱦᱟᱜ ᱠᱤᱱ ᱦᱟᱺᱰᱤ ᱢᱮᱱᱛᱮ, ᱛᱚ ᱦᱟᱺᱰᱤ ᱠᱚᱫᱚ ᱵᱟᱭ ᱮᱢᱟᱫ ᱠᱤᱱᱟᱭ, ᱩᱱᱤ ᱫᱚ ᱛᱟᱭᱚᱢ ᱫᱚ ᱢᱮᱨᱟ ᱛᱮᱜᱮ ᱪᱟᱯᱟᱫᱮᱫ ᱠᱤᱱᱟ᱾ ᱵᱟᱦᱟ ᱪᱮᱛᱟᱱ ᱫᱚᱠᱤᱱ ᱫᱟᱹᱲ ᱠᱮᱜᱼᱟ᱾ ᱫᱟᱹᱲ ᱠᱮᱫ ᱠᱷᱟᱱ ᱚᱱᱟ ᱵᱟᱱᱟᱢ ᱫᱚᱠᱤᱱ ᱫᱟᱹᱲ ᱵᱟᱹᱜᱤᱭᱟᱫ᱾ ᱚᱸᱰᱮ ᱜᱮ ᱛᱟᱭᱚᱢ ᱫᱟᱹᱲ ᱵᱟᱹᱜᱤᱭᱟᱫ ᱠᱷᱟᱱ ᱠᱤᱱ, ᱛᱟᱭᱚᱢ ᱫᱚ ᱩᱱᱤ ᱫᱚᱭ ᱫᱚᱦᱚ ᱠᱟᱜ ᱫᱟᱭ᱾ ᱮᱱᱠᱷᱟᱱ ᱫᱚᱦᱚ ᱠᱟᱜ ᱫᱟᱭ ᱤᱭᱟᱹ ᱴᱷᱮᱱ, ᱫᱩᱣᱟᱹᱨ ᱤᱭᱟᱹ ᱴᱷᱮᱱᱮ ᱟᱠᱟ ᱠᱟᱜ ᱫᱟᱭ ᱱᱟᱦᱟᱜ᱾ ᱦᱳᱭ, ᱫᱩᱣᱟᱹᱨ ᱚᱱᱟ ᱵᱷᱤᱛ ᱨᱮ ᱱᱟᱦᱟᱜ᱾ ᱛᱟᱭᱚᱢ ᱟᱠᱟ ᱠᱟᱜ ᱠᱷᱟᱱ, ᱛᱟᱭᱚᱢ ᱟᱨᱦᱚᱸ ᱥᱟᱰᱮᱭᱟ ᱚᱱᱠᱟ ᱜᱮ᱾ ᱨᱟᱢ ᱞᱚᱠᱷᱚᱱ ᱡᱩᱜᱤ ᱠᱤᱱ, ᱨᱟᱢ ᱞᱚᱠᱷᱚᱱ ᱡᱩᱜᱤ ᱠᱤᱱ ᱵᱤᱫᱟᱹᱭ ᱫᱮ ᱫᱮ ᱢᱟᱭᱱᱚ ᱵᱤᱫᱟᱹᱭ ᱫᱮ ᱫᱚ᱾ ᱚᱱᱟ ᱫᱚ ᱱᱟᱦᱟᱜ ᱥᱟᱰᱮ ᱟᱠᱟ ᱜᱮ ᱛᱟᱦᱮᱱᱟ᱾ ᱛᱤᱨᱮ ᱪᱚ ᱱᱟᱦᱟᱜ, ᱛᱤᱨᱮ ᱴᱟᱭᱤᱢ ᱠᱮ ᱴᱟᱭᱤᱢ ᱚᱱᱟ ᱫᱚ ᱜᱷᱩᱲᱤ ᱞᱮᱠᱟ ᱱᱟᱦᱟᱜ ᱥᱟᱰᱮ ᱜᱚᱫᱚᱜᱼᱟ᱾ ᱦᱳᱭ, ᱱᱟᱦᱟᱜ ᱮ ᱥᱮᱨᱮᱧ ᱜᱚᱫ ᱜᱮ᱾ ᱠᱷᱟᱱ ᱢᱤᱫ ᱫᱤᱱ ᱫᱚ ᱚᱱᱠᱟ ᱛᱮᱜᱮ ᱛᱟᱭᱚᱢ ᱫᱚ ᱫᱚᱦᱚ ᱞᱮᱫᱼᱟ ᱛᱟᱦᱮᱸᱫ ᱚᱸᱰᱮ ᱱᱟᱦᱟᱜ, ᱟᱠᱟ ᱟᱠᱟᱫ ᱫᱚ ᱱᱟᱦᱟᱜ ᱵᱟᱭ ᱪᱮ ᱧᱩᱨ ᱮᱱᱟ᱾ ᱧᱩᱨ ᱮᱱ ᱠᱷᱟᱱ ᱛᱟᱭᱚᱢ ᱫᱚ ᱚᱱᱟ ᱫᱚ ᱵᱟᱭ ᱯᱚᱥᱟᱜ ᱮᱱᱟ, ᱤᱭᱟᱹ ᱫᱚ, ᱵᱟᱱᱟᱢ ᱫᱚ᱾ ᱯᱚᱥᱟᱜ ᱮᱱ ᱠᱷᱟᱱ ᱫᱚ ᱚᱸᱰᱮ ᱠᱷᱚᱱ ᱫᱚ ᱤᱭᱟᱹᱭ ᱚᱰᱚᱠ ᱮᱱᱟ, ᱢᱤᱨᱩ ᱫᱚᱭ ᱚᱰᱚᱠ ᱮᱱᱟ᱾ ᱛᱟᱭᱚᱢ ᱫᱚ ᱢᱟᱭᱱᱚᱢ ᱮ ᱧᱮᱞ ᱠᱮᱫᱮᱭᱟ, ᱢᱟᱥᱮ ᱢᱮᱛᱟᱭ ᱠᱟᱱᱟᱭ, ᱤᱭᱟᱹ, ᱩᱱᱟᱹᱜ ᱚᱠᱟ ᱠᱷᱚᱱᱮᱢ ᱦᱮᱡ ᱮᱱᱟᱭ ᱢᱮᱛᱟᱭ ᱠᱟᱱᱟ᱾ ᱮᱱᱠᱷᱟᱱ ᱢᱮᱛᱟᱭ ᱠᱟᱱᱟ, ᱚᱱᱟ ᱫᱩᱣᱟᱹᱨᱮᱢ ᱟᱠᱟ ᱞᱮᱫ ᱫᱚ, ᱚᱱᱠᱟᱭ ᱠᱟᱱᱟ᱾ ᱚᱱᱟ ᱨᱟᱹᱯᱩᱫ ᱮᱱᱟ ᱫᱚ, ᱚᱱᱠᱟᱭ ᱠᱟᱱᱟ᱾ ᱚᱱᱟ ᱫᱚ ᱚᱠᱟᱨᱮᱢ ᱧᱟᱢ ᱠᱮᱜᱼᱟ ᱢᱮᱛᱟᱭ ᱠᱟᱱᱟ᱾ ᱟᱫᱚᱭ ᱢᱮᱱᱮᱫᱼᱟ, ᱵᱟᱝᱟ, ᱠᱚᱠᱚᱭ ᱡᱩᱜᱤ ᱠᱤᱱ ᱦᱮᱡ ᱞᱮᱱᱟ᱾ ᱦᱳᱭ ᱛᱚ, ᱢᱮᱱᱮᱫ, ᱤᱧ ᱠᱟᱱ ᱜᱤᱭᱟᱹᱧ, ᱚᱱᱠᱟᱭᱮᱫᱼᱟ᱾ ᱤᱧ ᱫᱚ ᱟᱢ ᱫᱚᱢ ᱵᱟᱹᱜᱤ ᱜᱤᱰᱤᱭᱟᱫᱤᱧᱟ, ᱫᱟᱜ ᱟᱹᱜᱩ ᱢᱮᱱᱛᱮᱢ ᱪᱟᱞᱟᱣᱮᱱᱟ, ᱟᱨ ᱵᱟᱢ ᱤᱭᱟᱹ ᱥᱮᱱ ᱨᱩᱣᱟᱹᱲ ᱞᱮᱱᱟ᱾ ᱮᱱᱠᱷᱟᱱ ᱤᱧ ᱫᱚ ᱦᱟᱹᱬᱩ ᱠᱚᱠᱚ ᱦᱮᱡ ᱧᱟᱢ ᱠᱤᱫᱤᱧ ᱠᱷᱟᱱ ᱫᱚᱠᱚ ᱡᱚᱢ ᱠᱤᱫᱤᱧᱟ᱾ ᱛᱟᱭᱚᱢ ᱢᱮᱛᱟᱭ ᱠᱟᱹᱱᱟᱹᱧ, ᱚᱱᱛᱮ ᱨᱮ ᱵᱩᱱᱩᱢ ᱨᱮ ᱤᱭᱟᱹ ᱠᱟᱜ ᱢᱮ, ᱦᱚᱨ ᱤᱭᱟᱹ ᱨᱮ᱾ ᱛᱟᱭᱚᱢ ᱫᱚ ᱚᱸᱰᱮ ᱠᱷᱚᱡ ᱱᱟᱦᱟᱜ ᱡᱟᱦᱟᱸᱭ ᱜᱮᱠᱚ ᱤᱫᱤᱭᱤᱧ ᱛᱮᱠᱚ ᱤᱧ ᱫᱟᱹᱭ ᱴᱷᱮᱱᱤᱧ ᱥᱮᱴᱮᱨᱚᱜᱼᱟ, ᱚᱱᱠᱟ ᱢᱮᱱ ᱠᱟᱛᱮᱫ ᱱᱟᱦᱟᱜ ᱚᱸᱰᱮ ᱠᱚ ᱫᱚᱦᱚ ᱞᱤᱫᱤᱧᱟ, ᱚᱱᱠᱟ ᱫᱚᱦᱚ ᱦᱚᱪᱚ ᱞᱮᱫ ᱠᱚ᱾ ᱛᱟᱭᱚᱢ ᱫᱚ ᱵᱟᱦᱟ ᱪᱤᱠᱤᱱ ᱨᱟᱜ ᱤᱭᱟᱹ ᱜᱚᱫ ᱠᱮᱜᱼᱟ ᱵᱟᱱᱟ ᱦᱚᱲ᱾ ᱨᱟᱜ ᱧᱟᱯᱟᱢ ᱜᱚᱫ ᱮᱱᱟ ᱱᱟᱦᱟᱜ ᱠᱤᱱ, ᱧᱟᱯᱟᱢᱮᱱ ᱫᱚᱠᱤᱱ ᱵᱟᱦᱟ ᱪᱤᱠᱤᱱ ᱨᱟᱜ ᱜᱚᱫ ᱠᱮᱜᱼᱟ᱾ ᱛᱟᱭᱚᱢ ᱤᱭᱟᱹ, ᱟᱪᱪᱷᱟ ᱴᱷᱤᱠ ᱜᱮᱭᱟ, ᱛᱚᱵᱮ ᱛᱮᱦᱮᱧ ᱠᱷᱚᱱ ᱫᱚ ᱱᱚᱰᱮ ᱜᱮ ᱛᱟᱦᱮᱱ ᱢᱮ᱾ ᱮᱱᱠᱷᱟᱱ ᱛᱟᱭᱚᱢ ᱫᱚ, ᱦᱳᱭ ᱛᱚᱵᱮ ᱱᱚᱰᱮ ᱜᱤᱧ ᱛᱟᱦᱮᱱᱟ᱾ ᱛᱟᱭᱚᱢ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱱᱚᱣᱟ ᱠᱟᱹᱦᱱᱤ ᱟᱸᱡᱚᱢ ᱠᱟᱛᱮ ᱪᱮᱫ ᱞᱮᱠᱟ ᱯᱮ ᱵᱩᱡᱷᱟᱹᱣ ᱠᱮᱫᱼᱟ, ᱠᱚᱢᱮᱱᱴ ᱠᱟᱛᱮ ᱞᱟᱹᱭᱟᱹᱧ ᱯᱮ᱾ ᱟᱨ ᱱᱚᱣᱟ ᱪᱮᱱᱮᱞ ᱨᱮᱯᱮ ᱱᱟᱣᱟ ᱜᱮ ᱠᱷᱟᱱ ᱪᱮᱱᱮᱞ ᱨᱮ ᱥᱟᱵᱥᱠᱨᱟᱭᱤᱵᱽ ᱛᱟᱨᱟ ᱠᱟᱜ ᱯᱮ᱾